ᱨᱚᱠᱛᱟᱠᱛᱚ ᱵᱚᱞᱮ ᱚᱱᱟ ᱠᱚ ᱚᱞᱪᱤᱠᱤ ᱞᱤᱯᱤ ᱠᱚ ᱢᱮᱴᱟᱣ ᱠᱮᱫᱟ᱾ ᱠᱚ ᱢᱮᱴᱟᱣ ᱠᱮᱫ, ᱩᱱᱠᱩ ᱧᱩᱛᱩᱢ ᱛᱮ ᱚᱱᱟ ᱯᱩᱛᱞᱟ ᱞᱮ ᱫᱟᱦᱟᱱ ᱠᱮᱫᱟ᱾ इस तरह से छेड़छाड़ करते हैं, ये चीज हमारे समाज नहीं बर्दाश्त करेगी। अगर कभी ऐसा हुआ तो हम बड़े से बड़े आंदोलन करके लिखा जाए, लिखा जाए, लिखा जाए। लिखा जाए, लिखा जाए। सजा दिया जाए, दिया जाए, दिया जाए। कड़ी से कड़ी सजा दिया जाए, दिया जाए, दिया जाए। ऑलचिकी से लिखा जाए, लिखा जाए, लिखा जाए। ऑलचिकी से लिखा जाए, लिखा जाए, लिखा जाए। ᱨᱮᱫᱚ ᱵᱚᱞᱮ ᱟᱞᱮ ᱱᱚᱣᱟ ᱞᱮ ᱱᱮᱰᱟ ᱠᱮᱫᱟ, ᱤᱭᱟᱹ ᱠᱮᱫᱟ ᱡᱮ ᱫᱩᱢᱠᱟ ᱥᱴᱮᱥᱚᱱ ᱨᱮ ᱚᱠᱟ ᱯᱞᱮᱴᱯᱷᱚᱨᱢ ᱨᱮ ᱚᱞᱪᱤᱠᱤ ᱛᱮ ᱥᱟᱱᱛᱟᱲᱤ ᱞᱤᱯᱤ ᱛᱮ ᱚᱞ ᱛᱟᱦᱮᱸ ᱠᱟᱱᱟ, ᱚᱱᱟ ᱛᱷᱚᱲᱟ ᱠᱩᱪ ᱚᱥᱟᱢᱟᱡᱤᱠ ᱛᱚᱛᱛᱚ ᱵᱚᱞᱮ ᱚᱱᱟ ᱠᱚ ᱚᱞᱪᱤᱠᱤ ᱞᱤᱯᱤ ᱠᱚ ᱢᱮᱴᱟᱣ ᱠᱮᱫᱟ᱾ ᱟᱨ ᱚᱱᱟ ᱨᱮᱭᱟᱜ ᱵᱤᱨᱳᱫᱷ ᱛᱮᱜᱮ ᱟᱞᱮ ᱛᱮᱦᱮᱧ ᱱᱚᱣᱟ ᱡᱟᱢᱟ ᱯᱨᱚᱠᱷᱚᱸᱰ ᱨᱮᱭᱟᱜ ᱱᱟᱣᱟᱰᱮ ᱟᱛᱳ ᱨᱮ ᱠᱩᱞᱦᱤ ᱫᱩᱲᱩᱵ ᱠᱮᱫᱟᱞᱮ᱾ ᱟᱨ ᱚᱠᱚᱭ ᱚᱱᱟ ᱚᱥᱟᱢᱟᱡᱤᱠ ᱛᱚᱛᱛᱚ ᱚᱠᱚᱭ ᱩᱱᱠᱩ ᱠᱚ ᱢᱮᱴᱟᱣ ᱠᱮᱫ, ᱩᱱᱠᱩ ᱧᱩᱛᱩᱢ ᱛᱮ ᱚᱱᱟ ᱯᱩᱛᱞᱟ ᱞᱮ ᱫᱟᱦᱟᱱ ᱠᱮᱫᱟ᱾ ᱦᱮᱸ, ᱟᱨ ᱛᱮᱦᱮᱧ ᱫᱚ ᱠᱟᱲᱟ ᱥᱮ ᱠᱟᱲᱟ ᱯᱷᱟᱭᱥᱟᱞᱟ ᱞᱮ ᱦᱟᱛᱟᱣ ᱠᱮᱫᱟ, ᱵᱚᱞᱮ ᱱᱩᱠᱩ ᱫᱚ ᱥᱚᱨᱠᱟᱨ ᱴᱷᱮᱱ ᱟᱞᱮ ᱱᱚᱣᱟ ᱤᱭᱟᱹ ᱞᱮ ᱫᱚᱦᱚᱭᱮᱫᱟ, ᱢᱟᱝ ᱞᱮ ᱫᱚᱦᱚᱭᱮᱫᱟ, ᱵᱚᱞᱮ ᱱᱩᱠᱩ ᱫᱚ ᱠᱟᱹᱲᱤ ᱥᱮ ᱠᱟᱹᱲᱤ ᱥᱟᱡᱟ ᱮᱢᱟ ᱠᱚ ᱞᱮᱠ ᱠᱟᱱᱟ᱾ ᱦᱮᱸ, ᱪᱮᱫᱟᱜ ᱛᱤᱦᱤᱧ ᱫᱚ ᱮᱱᱛᱮ ᱟᱵᱚᱣᱟᱜ ᱱᱚᱣᱟ ᱥᱟᱱᱛᱟᱞ ᱥᱚᱢᱟᱡᱽ ᱨᱮᱭᱟᱜ ᱢᱚᱦᱚᱨ ᱢᱮᱴᱟᱣ ᱨᱮᱭᱟᱜ ᱱᱩᱠᱩ ᱠᱚ ᱠᱩᱨᱩᱢᱩᱴᱩ ᱟᱠᱟᱫᱼᱟ᱾ ᱟᱨ ᱱᱚᱣᱟ ᱫᱚ ᱟᱹᱰᱤ ᱢᱟᱨᱟᱝ ᱥᱟᱡᱤᱥ ᱠᱟᱱᱟ᱾ ᱱᱚᱣᱟ ᱫᱚ ᱟᱵᱚ ᱟᱹᱫᱤᱵᱟᱹᱥᱤ ᱥᱟᱱᱛᱟᱞ ᱦᱚᱲᱟᱜ ᱵᱚᱞᱮ ᱢᱚᱦᱚᱨ ᱢᱮᱴᱟᱣ ᱞᱟᱹᱜᱤᱫ᱾ ᱚᱱᱟ ᱤᱭᱟᱹᱛᱮ ᱵᱚᱞᱮ ᱟᱞᱮ ᱞᱮ ᱥᱚᱨᱠᱟᱨ ᱴᱷᱮᱱ ᱞᱮ ᱟᱥᱚᱜ ᱠᱟᱱᱟ, ᱨᱮᱞᱣᱮ ᱯᱨᱚᱥᱟᱥᱚᱱ ᱴᱷᱮᱱ, ᱡᱮ ᱫᱩᱵᱟᱨᱟ ᱟᱨᱦᱚᱸ ᱱᱚᱣᱟ ᱚᱞᱪᱤᱠᱤ ᱞᱤᱯᱤ ᱛᱮ ᱚᱱᱟ ᱯᱞᱮᱴᱯᱷᱚᱨᱢ ᱨᱮ ᱚᱠᱟ ᱥᱟᱭᱤᱱᱵᱳᱨᱰ ᱨᱮ ᱚᱞ ᱛᱟᱦᱮᱸ ᱠᱟᱱᱟ, ᱚᱱᱟ ᱚᱞᱪᱤᱠᱤ ᱞᱤᱯᱤ ᱛᱮ ᱡᱮᱢᱚᱱ ᱚᱞᱚᱜ ᱢᱟ᱾ ᱦᱮᱸ, ᱟᱨ ᱛᱤᱱᱟᱹᱜ ᱵᱟᱪᱟ ᱠᱩᱪᱟ ᱚᱯᱷᱤᱥ ᱢᱮᱱᱟᱜᱼᱟ, ᱦᱮᱸ, ᱯᱩᱨᱟᱹ ᱥᱟᱱᱛᱟᱞ ᱯᱟᱨᱜᱟᱱᱟ ᱥᱮ ᱯᱩᱨᱟᱹ ᱡᱷᱟᱲᱠᱷᱚᱸᱰ ᱨᱮᱭᱟᱜ, ᱚᱱᱟ ᱨᱮ ᱡᱮᱢᱚᱱ ᱟᱨᱦᱚᱸ ᱚᱞᱪᱤᱠᱤ ᱞᱤᱯᱤ ᱛᱮ ᱫᱚᱦᱲᱟ ᱠᱚ ᱚᱞ ᱨᱩᱣᱟᱹᱲ ᱢᱟ᱾ ᱤᱧᱟᱹᱜ ᱧᱩᱛᱩᱢ ᱫᱚ ᱥᱤᱠᱟᱱᱫᱟᱨ ᱦᱟᱸᱥᱫᱟ ᱠᱟᱱᱟ, ᱟᱛᱳ ᱞᱳᱣᱟᱰᱤ, ᱡᱟᱢᱟ ᱯᱨᱚᱠᱷᱚᱸᱰ᱾ आज बैठक हुआ कि जो रेलवे स्टेशन में संथाली भाषा ऑल चिकी से जो लिखा गया था, वो कुछ एक असामाजिक तत्वों ने मिटा दिया। उसी के विरोध में हम लोगों ने आज पुतला दहन की है और रेलवे विभाग से हम मांग कर रहे हैं कि पुनः हमारे संथाली ऑल चिकी भाषा से वहाँ लिखा जाए। इसके बाद जो असामाजिक तत्वों ने ऐसा काम किया है, उनको कड़ी से कड़ी सजा दिया जाए। और जो हमारे संथाल बहुल क्षेत्र में जितना भी ऑफिस और कार्यालय में है, उसमें संताली भाषा से लिखा नहीं गया है। तो सरकार से मांग करते हैं, वो भी हमारे की भाषा से लिखा जाए। और आने वाला दिन में जिस तरह से हमारे असामाजिक तत्व हमारे समाज के साथ जिस तरह से छेड़छाड़ करते हैं, ये चीज हमारे समाज नहीं बर्दाश्त करेगी। अगर कभी ऐसा हुआ तो हम बड़े से बड़े आंदोलन करेंगे और रोड में उतरने की काम जरूरत पड़े तो हम रोड में भी उतरेंगे। मेरा नाम मणिलाल मुर्मू है, ग्राम नवाडी।